ᱦᱩᱭᱱᱟ? ᱡᱚᱛᱚ ᱠᱚ ᱡᱚᱦᱟᱨ᱾ ᱟᱥᱚᱜ ᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧᱟ᱾ ᱛᱮᱦᱮᱧᱟᱜ ᱵᱷᱤᱰᱤᱭᱳ ᱨᱮᱫᱚ ᱱᱚᱝᱠᱟᱱ ᱤᱱᱴᱟᱨᱮᱥᱴᱤᱝ ᱵᱷᱤᱰᱤᱭᱳᱧ ᱟᱹᱜᱩᱭ ᱛᱟᱵᱚᱱᱟ, ᱡᱟᱦᱟᱸ ᱛᱮ ᱠᱤ ᱟᱵᱚᱣᱟᱜ ᱞᱟᱭᱤᱯᱷ ᱨᱮ, ᱡᱟᱦᱟᱸ ᱛᱮ ᱠᱤ ᱡᱟᱫᱟᱛᱟᱨ ᱜᱤᱫᱽᱨᱟᱹ ᱟᱵᱚ ᱯᱟᱲᱦᱟᱜ ᱞᱟᱭᱤᱯᱷ ᱨᱮ ᱱᱚᱣᱟ ᱡᱤᱱᱤᱥ ᱦᱩᱫᱤᱥ ᱦᱮᱡ ᱟᱠᱚ ᱠᱟᱱᱟ᱾ ᱚᱱᱟ ᱡᱤᱱᱤᱥ ᱜᱮ ᱟᱵᱚ ᱥᱟᱢᱟᱝ ᱨᱮᱧ ᱩᱫᱩᱜ ᱥᱮᱴᱮᱨ ᱟᱵᱚᱱᱟ, ᱟᱨ ᱱᱚᱣᱟ ᱵᱷᱤᱰᱤᱭᱳ ᱵᱤᱱᱟᱹ ᱥᱠᱤᱯ ᱛᱮ ᱟᱯᱮ ᱯᱷᱩᱞ ᱵᱷᱤᱰᱤᱭᱳ ᱧᱮᱞ ᱛᱟᱵᱚᱱ ᱯᱮ᱾ ᱱᱚᱣᱟ ᱫᱚ ᱪᱟᱨ ᱯᱚᱭᱮᱱᱴ ᱨᱮᱵᱚᱱ ᱜᱟᱞᱢᱟᱨᱟᱜᱼᱟ, ᱪᱟᱨ ᱯᱚᱭᱮᱱᱴ ᱨᱮᱱᱟᱜ ᱵᱷᱤᱰᱤᱭᱳ ᱟᱹᱜᱩ ᱠᱟᱫᱟ᱾ ᱟᱨ ᱪᱮᱫ ᱪᱮᱫ ᱠᱚ ᱯᱚᱭᱮᱱᱴ ᱠᱟᱱᱟ, ᱡᱚᱛᱚ ᱟᱯᱮ ᱟᱸᱡᱚᱢ ᱛᱟᱵᱚᱱ ᱯᱮ᱾ ᱟᱨ ᱡᱚᱛᱚ ᱢᱚᱡᱽ ᱢᱚᱡᱽ ᱵᱷᱤᱰᱤᱭᱳ ᱠᱟᱱᱟ, ᱟᱨ ᱡᱚᱛᱚ ᱪᱟᱨ ᱯᱚᱭᱮᱱᱴ ᱨᱮᱱᱟᱜ ᱢᱤᱢᱤᱫ ᱜᱚᱴᱮᱡ ᱢᱟᱱᱮ ᱵᱚᱱ ᱵᱩᱡᱷᱟᱹᱣᱟ ᱟᱨ ᱪᱮᱫ ᱠᱟᱱᱟ ᱢᱮᱱᱛᱮ᱾ ᱛᱚ ᱪᱚᱞᱚ ᱡᱚᱛᱚ ᱠᱚᱵᱚᱱ ᱟᱨ ᱢᱤᱫ ᱫᱷᱟᱣ ᱥᱟᱹᱜᱩᱱ ᱟᱛᱟᱝ ᱫᱟᱨᱟᱢ ᱤᱧ ᱪᱟᱞ ᱯᱮ ᱠᱟᱱᱟ᱾ ᱟᱨ ᱯᱟᱹᱦᱤᱞ ᱯᱚᱭᱮᱱᱴ ᱫᱚ ᱦᱩᱭᱩᱜ ᱠᱟᱱᱟ, ᱟᱵᱚ ᱱᱚᱣᱟ ᱫᱤᱥᱚᱢ ᱨᱮ ᱡᱟᱦᱟᱱᱟᱜ ᱧᱮᱞᱚᱜ ᱠᱟᱱᱟ, ᱟᱫᱚ ᱡᱟᱦᱟᱸ ᱛᱟᱠ ᱠᱤ ᱟᱢ ᱤᱭᱟᱹ ᱫᱟᱲᱮᱭᱟᱜᱼᱟ, ᱢᱮᱱ ᱠᱮᱟᱢ ᱯᱟᱹᱦᱤᱞ ᱯᱚᱭᱮᱱᱴ ᱫᱚ ᱱᱚᱣᱟ ᱠᱟᱱᱟ ᱡᱮ ᱦᱚᱲᱟᱜ ᱧᱮᱞᱛᱮ ᱟᱢ ᱟᱞᱚᱢ ᱞᱟᱞᱚᱪᱚᱜᱼᱟ᱾ ᱦᱚᱲᱟᱜ ᱧᱮᱞᱛᱮ ᱡᱩᱫᱤᱢ ᱞᱟᱞᱚᱪ ᱮᱱᱟ, ᱛᱚᱵᱮ ᱟᱢ ᱚᱱᱟ ᱡᱤᱱᱤᱥ, ᱪᱮᱫᱟᱜ ᱛᱮ ᱩᱱᱤᱭᱟᱜ ᱧᱮᱞᱛᱮᱢ ᱞᱟᱞᱚᱪᱚᱜᱼᱟ ᱡᱮ ᱠᱤ ᱟᱢ ᱩᱱᱤ ᱢᱮᱱᱟ ᱵᱚᱞᱮ, ᱩᱱᱤ ᱟᱢ ᱧᱮᱞ ᱠᱮᱫᱟ, ᱩᱱᱤ ᱟᱭᱯᱷᱳᱱ ᱦᱮᱱᱟᱜ ᱛᱟᱭᱟ, ᱟᱫᱚ ᱟᱭᱯᱷᱳᱱ ᱧᱮᱞᱛᱮ ᱟᱢ ᱞᱟᱞᱚᱪᱚᱜᱼᱟ, ᱛᱮ ᱟᱢᱟᱜ ᱠᱮᱨᱤᱭᱟᱨ ᱚᱠᱟᱨᱮ ᱛᱟᱦᱮᱱᱟ? ᱟᱭᱯᱷᱳᱱᱮᱢ ᱧᱟᱢ ᱜᱮᱭᱟ, ᱵᱟᱝ ᱧᱟᱢ ᱫᱚ ᱵᱟᱝ᱾ ᱟᱨ ᱱᱚᱣᱟ ᱫᱚ ᱡᱚᱛᱚ ᱠᱷᱚᱱ ᱢᱟᱨᱟᱝ ᱦᱩᱫᱤᱥ ᱫᱚ ᱥᱴᱩᱰᱮᱱᱴ ᱠᱚᱣᱟᱜ ᱟᱨ ᱯᱟᱲᱦᱟᱜ ᱞᱟᱭᱤᱯᱷ ᱚᱠᱛᱮ ᱨᱮ ᱛᱟᱦᱮᱱ ᱠᱟᱱᱟ᱾ ᱟᱨ ᱯᱟᱲᱦᱟᱜ ᱞᱟᱭᱤᱯᱷ ᱚᱠᱛᱮ ᱨᱮ ᱱᱚᱣᱟ ᱡᱤᱱᱤᱥ ᱦᱩᱭᱩᱜᱼᱟ ᱡᱮ ᱟᱢ ᱮᱴᱟᱜ ᱦᱚᱲᱟᱜ ᱧᱮᱞ ᱛᱮᱦᱚᱸ ᱞᱟᱞᱚᱪ ᱵᱟᱢ ᱥᱟᱢᱵᱲᱟᱜᱼᱟ᱾ ᱤᱧ ᱦᱚᱸ ᱟᱫᱚᱢ ᱦᱩᱫᱤᱥᱚᱜᱼᱟ ᱵᱚᱞᱮ ᱤᱧ ᱦᱚᱸ ᱱᱩᱭ ᱞᱮᱠᱟ ᱫᱟᱬᱟᱱᱟ, ᱱᱩᱭ ᱞᱮᱠᱟ KTM ᱤᱧ ᱩᱰᱩᱠᱟ, ᱱᱩᱭ ᱞᱮᱠᱟ ᱰᱤᱭᱩᱠ ᱤᱧ ᱩᱰᱩᱠᱟ, ᱱᱩᱭ ᱞᱮᱠᱟ ᱯᱷᱳᱱ ᱤᱧ ᱩᱰᱩᱠᱟ, ᱱᱩᱭ ᱞᱮᱠᱟ ᱟᱭᱯᱷᱳᱱ ᱤᱧ ᱩᱰᱩᱠᱟ᱾ ᱟᱫᱚ ᱚᱱᱟ ᱡᱤᱱᱤᱥ ᱵᱟᱝ ᱠᱟᱱ ᱛᱟᱢᱟ, ᱟᱢᱟᱜ ᱞᱟᱭᱤᱯᱷ ᱨᱮ ᱚᱱᱟ ᱡᱤᱱᱤᱥ ᱵᱟᱝ ᱦᱮᱡ ᱠᱟᱱᱟ᱾ ᱦᱤᱡᱩᱜ ᱜᱮᱭᱟ, ᱟᱢ ᱡᱟᱦᱟᱸ ᱛᱟᱠ ᱠᱤ ᱥᱴᱩᱰᱮᱱᱴ ᱞᱟᱭᱤᱯᱷ ᱠᱟᱱᱟᱢ, ᱟᱢ ᱟᱢᱟᱜ ᱠᱮᱨᱤᱭᱟᱨ ᱨᱮ ᱯᱷᱳᱠᱟᱥ ᱮᱢ ᱢᱮ, ᱛᱚᱵᱮ ᱟᱱᱮ ᱟᱢ ᱚᱱᱟ ᱡᱤᱱᱤᱥᱮᱢ ᱧᱟᱢᱟ, ᱚᱱᱟᱢ ᱧᱟᱢ ᱜᱮᱭᱟ, ᱥᱟᱠᱥᱮᱥ ᱮᱢ ᱧᱟᱢ ᱜᱮᱭᱟ᱾ ᱟᱢ ᱢᱚᱡᱽ ᱛᱮ ᱱᱚᱣᱟ ᱡᱤᱱᱤᱥ ᱟᱢ ᱯᱨᱚᱛᱤᱵᱷᱟ ᱱᱤᱵᱷᱟᱣ ᱛᱟᱢ, ᱛᱚᱵᱮᱢ ᱧᱟᱢ ᱜᱮᱭᱟ᱾ ᱛᱚ ᱫᱚᱥᱟᱨᱟᱜ ᱯᱚᱭᱮᱱᱴ ᱦᱩᱭᱩᱜ ᱠᱟᱱᱟ ᱟᱢᱟᱜ ᱤᱭᱟᱹ, ᱦᱚᱲ ᱧᱮᱞᱛᱮ ᱟᱢ ᱦᱚᱲᱟᱜ ᱧᱮᱞᱛᱮ ᱟᱞᱚᱢ ᱱᱚᱠᱚᱞᱟ᱾ ᱱᱚᱠᱚᱞ ᱯᱷᱮᱨᱟ ᱨᱮ ᱟᱢ ᱟᱞᱚᱢ ᱛᱟᱦᱮᱱᱟ᱾ ᱱᱚᱠᱚᱞ ᱯᱷᱮᱨᱟ ᱨᱮ ᱡᱩᱫᱤ ᱟᱢ ᱛᱟᱦᱮᱱᱟ, ᱛᱚᱵᱮ ᱚᱱᱟ ᱱᱚᱠᱚᱞ ᱨᱮᱜᱮᱢ ᱛᱟᱦᱮᱱᱟ᱾ ᱟᱢ ᱢᱮᱱᱟ ᱵᱚᱞᱮ ᱩᱱᱤ ᱦᱟᱝᱠᱟᱭᱫᱟ, ᱱᱚᱝᱠᱟᱭᱫᱟ, ᱦᱤᱝᱠᱟᱭᱫᱟᱭ, ᱥᱮ ᱪᱮᱫ ᱞᱮᱠᱟᱭᱫᱟ, ᱡᱟᱦᱟᱱᱟᱜ ᱜᱮ ᱵᱚᱞᱮ, ᱚᱱᱟ ᱡᱤᱱᱤᱥ ᱟᱢ ᱚᱱᱟᱨᱮ ᱟᱞᱚᱢ ᱛᱟᱦᱮᱱᱟ᱾ ᱟᱢ ᱢᱮᱱᱫᱟ ᱵᱚᱞᱮ ᱱᱩᱭ ᱱᱚᱝᱠᱟᱭ ᱪᱟᱞᱟᱜ ᱠᱟᱱᱟ, ᱦᱟᱝᱠᱟᱭ ᱪᱟᱞᱟᱜ ᱠᱟᱱᱟ, ᱱᱚᱝᱠᱟᱭ ᱥᱟᱡᱚᱜ ᱠᱟᱱᱟ, ᱱᱚᱝᱠᱟᱭ ᱥᱟᱯᱲᱟᱜ ᱠᱟᱱᱟ, ᱚᱱᱟ ᱡᱤᱱᱤᱥ ᱨᱮ ᱟᱢ ᱟᱞᱚᱢ ᱛᱟᱦᱮᱱᱟ᱾ ᱟᱨ ᱚᱱᱟ ᱡᱤᱱᱤᱥ ᱨᱮᱢ ᱛᱟᱦᱮᱱ ᱠᱷᱟᱱ ᱟᱢ ᱱᱚᱠᱚᱞ ᱯᱷᱮᱨᱟ ᱨᱮᱜᱮᱢ ᱛᱟᱦᱮᱱᱟ ᱟᱨ ᱞᱟᱦᱟ ᱥᱮᱫ ᱪᱟᱞᱟᱜ ᱨᱮᱱᱟᱜ ᱠᱩᱨᱩᱢᱩᱴᱩ ᱵᱟᱢ ᱫᱟᱲᱮᱭᱟᱜᱼᱟ᱾ ᱪᱮᱫᱟᱜ ᱛᱮ ᱟᱢ ᱚᱱᱟ ᱡᱤᱱᱤᱥ ᱱᱤᱛᱚᱜ ᱚᱱᱟ ᱠᱟᱹᱢᱤ ᱨᱮᱱᱟᱜ ᱥᱚᱢᱚᱭ ᱟᱢᱟᱜ ᱯᱷᱩᱨᱥᱚᱛ ᱵᱟᱹᱱᱩᱜ ᱛᱟᱢᱟ᱾ ᱥᱴᱚᱯ ᱢᱮ᱾ ᱪᱚᱞᱚ᱾ ᱤᱥᱠᱮ ᱵᱟᱫ ᱜᱟᱞᱢᱟᱨᱟᱜ ᱟᱵᱚᱱ ᱛᱮᱥᱟᱨᱟᱜ ᱯᱚᱭᱮᱱᱴ᱾ ᱛᱮᱥᱟᱨᱟᱜ ᱯᱚᱭᱮᱱᱴ ᱥᱟᱨᱮᱡ ᱠᱟᱱᱟ ᱟᱵᱚ ᱫᱤᱠᱷᱟᱣᱮ ᱪᱚᱠᱠᱚᱨ᱾ ᱫᱤᱠᱷᱟᱣᱮ ᱪᱚᱠᱠᱚᱨ ᱫᱚ ᱱᱚᱝᱠᱟᱱ ᱥᱛᱷᱤᱛᱤ ᱨᱮ ᱦᱤᱡᱩᱜᱼᱟ ᱡᱮ ᱚᱠᱚᱭᱴᱟᱜ ᱪᱚᱭ ᱢᱮᱛᱟᱜ ᱢᱮᱭᱟ, "ᱟᱢ ᱴᱷᱮᱱ ᱫᱚ ᱪᱮᱫ ᱢᱮᱱᱟᱜᱼᱟ?" ᱚᱱᱠᱟᱱ ᱡᱤᱱᱤᱥ ᱜᱟᱞᱢᱟᱨᱟᱣ ᱦᱩᱭᱩᱜ ᱜᱮᱭᱟ, ᱵᱤᱪ ᱵᱤᱪ ᱨᱮ ᱚᱱᱠᱟ ᱜᱟᱞᱢᱟᱨᱟᱣ ᱦᱩᱭᱩᱜᱼᱟ, ᱡᱟᱦᱟᱸ ᱛᱮ ᱠᱤ ᱥᱴᱩᱰᱮᱱᱴ ᱛᱟᱞᱟᱨᱮ ᱱᱚᱣᱟ ᱠᱚ ᱦᱩᱫᱤᱥ ᱦᱤᱡᱩᱜ ᱜᱮᱭᱟ᱾ ᱡᱟᱦᱟᱸ ᱛᱮ ᱠᱤ ᱧᱮᱞ ᱢᱮ, ᱱᱤᱛᱚᱜ ᱢᱟ ᱨᱤᱞᱮᱥᱚᱱ ᱟᱹᱰᱤ ᱡᱟᱹᱥᱛᱤ ᱪᱟᱞᱟᱜ ᱠᱟᱱᱟ᱾ ᱨᱤᱞᱮᱥᱚᱱ ᱨᱮᱠᱚ ᱱᱚᱝᱠᱟ ᱜᱮᱠᱚ ᱢᱮᱱᱟ, ᱵᱚᱞᱮ, "ᱟᱢᱟᱜ ᱫᱚ ᱪᱮᱫ ᱢᱮᱱᱟᱜ ᱛᱟᱢᱟ? ᱱᱩᱭᱟᱜ ᱦᱟᱱᱟ ᱦᱮᱱᱟᱜ ᱛᱟᱭᱟ, ᱱᱚᱣᱟ ᱢᱮᱱᱟᱜ ᱛᱟᱭᱟ᱾" ᱟᱫᱚ ᱫᱤᱠᱷᱟᱣᱮ ᱠᱮ ᱪᱚᱠᱠᱚᱨ ᱨᱮ ᱟᱞᱚᱢ ᱪᱟᱞᱟᱜᱼᱟ᱾ ᱫᱤᱠᱷᱟᱣᱮ, ᱟᱢ ᱢᱮᱱᱟ ᱵᱚᱞᱮ ᱩᱱᱤᱧ ᱫᱤᱠᱷᱟᱣᱮᱭᱟ ᱢᱮᱱᱛᱮ, ᱱᱤᱛ ᱫᱚ ᱟᱞᱚᱢ ᱫᱤᱠᱷᱟᱣᱮᱭᱟ᱾ ᱱᱤᱛ ᱟᱢᱟᱜ ᱩᱫᱩᱜ ᱟᱭ ᱨᱮᱱᱟᱜ ᱥᱚᱢᱚᱭ ᱫᱚ ᱵᱟᱹᱱᱩᱜ ᱛᱟᱢᱟ᱾ ᱱᱚᱣᱟ ᱠᱚ ᱦᱩᱫᱤᱥ ᱟᱹᱰᱤ ᱠᱟᱡᱟᱠ ᱦᱤᱡᱩᱜᱼᱟ ᱯᱟᱲᱦᱟᱜ ᱚᱠᱛᱮ ᱨᱮ᱾ ᱛᱚᱵᱮ ᱟᱨ ᱢᱤᱫᱴᱮᱱ ᱱᱚᱣᱟ ᱵᱚᱱ ᱧᱮᱞ ᱠᱮᱫᱟ, ᱫᱤᱠᱷᱟᱣᱮ ᱠᱮ ᱪᱚᱠᱠᱚᱨ, ᱫᱤᱠᱷᱟᱣᱮ ᱠᱮ ᱪᱚᱠᱠᱚᱨ ᱨᱮ ᱟᱵᱚ ᱵᱚᱱ ᱛᱟᱦᱮᱱᱟ᱾ ᱤᱥᱠᱮ ᱵᱟᱫ ᱪੌᱛᱷᱟ ᱯᱚᱭᱮᱱᱴ ᱛᱟᱦᱮᱱᱟ᱾ ᱪੌᱛᱷᱟ ᱯᱚᱭᱮᱱᱴ ᱫᱚ ᱱᱚᱣᱟ ᱛᱟᱦᱮᱱᱟ ᱡᱮ ᱟᱢ ᱥᱤᱥᱴᱟᱪᱟᱨ ᱢᱚᱡᱽ ᱛᱮ ᱫᱚᱦᱚᱭ ᱛᱟᱢ᱾ ᱛᱚ ᱦᱟᱨᱮᱠ ᱡᱚᱱ, ᱦᱟᱨᱮᱠ ᱦᱚᱲᱟᱜ, ᱦᱟᱨᱮᱠ ᱵᱮᱠᱛᱤ ᱠᱟ ᱫᱤᱞ ᱢᱮ ᱟᱯ ᱪᱷᱟᱯ ᱡᱟᱭᱮᱸᱜᱮ, ᱠᱭᱩᱸᱠᱤ शिष्टाचार ऐसे ही है जो आपको महान बना सकता है, शिष्टाचार ऐसे ही है जो आपको आगे तक ले जा सकता है। ᱟᱨ ᱥᱤᱥᱴᱟᱪᱟᱨ ᱜᱮ ᱢᱟᱨᱟᱝᱟ ᱡᱚᱛᱚ ᱠᱷᱚᱡ᱾ ᱵᱮᱣᱦᱟᱨ ᱡᱩᱫᱤ ᱟᱢᱟᱜ ᱢᱚᱡᱽ ᱵᱟᱝ ᱛᱟᱦᱮᱱᱟ, ᱛᱚᱵᱮ ᱟᱢ ᱜᱤᱨᱟᱣᱟᱴ, ᱢᱚᱛᱞᱚᱵ ᱞᱟᱛᱟᱨ ᱨᱮᱜᱮᱢ ᱛᱟᱦᱮᱱᱟ᱾ ᱟᱫᱚ ᱚᱱᱟᱛᱤᱧ ᱦᱩᱫᱤᱥᱚᱜᱼᱟ, ᱡᱟᱦᱟᱸ ᱛᱮ ᱠᱤ ᱟᱢᱟᱜ ᱠᱩᱞᱟᱹᱜ ᱠᱟᱱ ᱛᱟᱢᱟ ᱟᱨ ᱛᱮ ᱥᱤᱥᱴᱟᱪᱟᱨ ᱦᱟᱢᱮᱥᱟ ᱵᱟᱱᱟᱭ ᱫᱚᱦᱚᱭ ᱦᱩᱭᱩᱜ ᱛᱟᱵᱚᱱᱟ ᱟᱨ ᱵᱮᱱᱟᱣ ᱫᱚᱦᱚᱭ ᱦᱩᱭᱩᱜ ᱛᱟᱵᱚᱱᱟ᱾ ᱪᱮᱫᱟᱜ ᱛᱮ ᱦᱟᱢᱮᱥᱟ ᱡᱟᱦᱟᱸᱭ ᱥᱟᱶ ᱜᱮ ᱨᱚᱲ ᱞᱟᱸᱫᱟ ᱟᱨ ᱢᱚᱡᱽ ᱜᱮ ᱵᱮᱣᱦᱟᱨ ᱦᱩᱭᱩᱜ ᱛᱟᱵᱚᱱᱟ ᱟᱨ ᱦᱟᱢᱮᱥᱟ ᱢᱚᱡᱽ ᱜᱮ ᱞᱟᱸᱫᱟ ᱠᱟᱛᱮ ᱵᱚᱱ ᱵᱮᱣᱦᱟᱨᱟ᱾ ᱟᱨ ᱡᱟᱦᱟᱸ ᱛᱮ ᱠᱤ ᱟᱵᱚᱣᱟᱜ ᱟᱹᱨᱤᱪᱟᱹᱞᱤ ᱠᱟᱱᱟ ᱟᱨ ᱟᱢᱟᱜ ᱟᱪᱟᱨ ᱵᱮᱣᱦᱟᱨ ᱧᱮᱞ ᱠᱟᱛᱮ ᱦᱚᱲ ᱟᱹᱰᱤ ᱠᱚ ᱨᱟᱹᱥᱠᱟᱹᱜᱼᱟ᱾ ᱟᱨ ᱡᱟᱦᱟᱸ ᱛᱮ ᱠᱤ ᱟᱢ ᱟᱪᱟᱨ ᱵᱮᱣᱦᱟᱨ ᱧᱮᱞ ᱠᱟᱛᱮ ᱟᱢ ᱦᱚᱲ ᱡᱟᱭᱜᱟ ᱦᱚᱸᱭ ᱮᱢ ᱫᱟᱲᱮᱭᱟᱢᱟ᱾ ᱡᱟᱭᱜᱟ ᱫᱚ ᱵᱷᱟᱞᱮ ᱜᱮ ᱵᱟᱭ ᱮᱢ ᱫᱟᱲᱮᱭᱟᱢᱟ, ᱢᱮᱱᱠᱷᱟᱱ ᱟᱢ ᱞᱟᱹᱜᱤᱫ ᱫᱩᱲᱩᱵ ᱡᱟᱭᱜᱟ ᱢᱮᱱᱛᱮ ᱟᱢ ᱫᱩᱲᱩᱵ ᱡᱟᱭᱜᱟᱢ ᱠᱚᱭᱮᱭᱟ, ᱚᱱᱟ ᱡᱟᱭᱜᱟ ᱨᱮ ᱟᱢ ᱜᱤᱛᱤᱡ ᱡᱟᱭᱜᱟᱭ ᱮᱢ ᱫᱟᱲᱮᱭᱟᱢᱟ, ᱟᱨ ᱜᱤᱛᱤᱡ ᱡᱟᱭᱜᱟ ᱢᱟ ᱮᱢᱟᱢ ᱜᱮᱭᱟ, ᱴᱷᱤᱠ ᱜᱮᱭᱟ, ᱟᱨ ᱧᱩ ᱡᱟᱭᱜᱟ ᱨᱮ ᱟᱢ ᱡᱚᱢ ᱦᱚᱸᱭ ᱮᱢ ᱫᱟᱲᱮᱭᱟᱢᱟ᱾ ᱥᱤᱥᱴᱟᱪᱟᱨ ᱟᱹᱰᱤ ᱢᱟᱨᱟᱝ ᱯᱨᱚᱛᱤᱵᱷᱟ ᱱᱤᱵᱷᱟᱣ ᱮᱫᱟ, ᱟᱨ ᱱᱚᱣᱟ ᱜᱮ ᱡᱚᱛᱚ ᱠᱷᱚᱡ ᱢᱟᱨᱟᱝᱟ᱾ ᱟᱨ ᱥᱤᱥᱴᱟᱪᱟᱨ ᱢᱟ ᱱᱚᱣᱟ ᱠᱚ ᱡᱤᱱᱤᱥᱮ ᱠᱟᱹᱢᱤᱭᱮᱫᱟ᱾ ᱟᱨ ᱢᱤᱫᱴᱮᱡ ᱟᱢ ᱦᱚᱲ ᱥᱟᱶᱛᱮ ᱜᱟᱛᱮᱜ ᱥᱮ ᱡᱚᱛᱚ ᱦᱚᱲ ᱥᱟᱶ ᱢᱚᱡᱽ ᱵᱮᱣᱦᱟᱨ ᱢᱮ, ᱛᱚ ᱡᱚᱛᱚ ᱦᱚᱲ ᱢᱚᱡᱽ ᱜᱮᱠᱚ ᱞᱮᱠᱷᱟ ᱢᱮᱭᱟ᱾ ᱟᱢ ᱫᱚᱢ ᱢᱮᱱᱟ ᱱᱩᱭ ᱫᱚ ᱠᱟᱹᱴᱤᱡ ᱜᱮᱭᱟ, ᱱᱩᱭ ᱥᱟᱶ ᱫᱚ ᱢᱚᱛᱞᱚᱵ ᱪᱮᱫ ᱪᱮᱪᱮᱫ ᱡᱤᱱᱤᱥ ᱦᱚᱸ ᱵᱟᱝ ᱧᱟᱢᱚᱜᱼᱟ ᱥᱮ ᱪᱮᱫ ᱦᱚᱸ ᱵᱟᱭ ᱵᱟᱲᱟᱭᱟ, ᱚᱱᱟ ᱥᱟᱶ ᱫᱚ ᱵᱟᱝ᱾ ᱩᱱᱤ ᱴᱷᱮᱡ ᱠᱷᱚᱡ ᱦᱚᱸ ᱠᱩᱪ ᱪᱮᱪᱮᱫ ᱡᱤᱱᱤᱥ ᱮᱢ ᱧᱟᱢᱟ, ᱡᱟᱦᱟᱸ ᱛᱟᱠ ᱠᱤ ᱞᱟᱹᱴᱩ ᱦᱚᱲ ᱦᱚᱸ ᱩᱱᱤ ᱪᱮᱫ ᱠᱚ ᱢᱮᱛᱟᱜ ᱠᱟᱱᱟ, ᱟᱞᱚᱢ ᱢᱮᱱᱟ ᱢᱮᱱᱛᱮ ᱤᱧ ᱠᱷᱚᱡ ᱞᱟᱹᱴᱩ ᱜᱮᱭᱟ ᱥᱮ ᱡᱟᱹᱥᱛᱤ ᱵᱟᱲᱟᱭᱟ, ᱩᱱᱤ ᱥᱟᱶᱛᱮ ᱦᱚᱸ ᱜᱟᱛᱮᱜ ᱢᱮ, ᱩᱱᱤ ᱥᱟᱶᱛᱮ ᱦᱚᱸ ᱠᱩᱪ ᱥᱤᱠᱷᱱᱟᱹᱛ ᱮᱢ ᱧᱟᱢᱟ᱾ ᱟᱨ ᱤᱭᱟᱹ ᱠᱤ ᱟᱢ ᱢᱮᱱ ᱠᱮᱭᱟ ᱮᱴᱟᱜ ᱡᱟᱹᱛ ᱠᱟᱱᱟᱭ, ᱮᱴᱟᱜ ᱡᱟᱹᱛ ᱦᱚᱸ, ᱮᱴᱟᱜ ᱡᱟᱹᱛ ᱫᱚ ᱡᱟᱹᱥᱛᱤ ᱠᱟᱭ ᱛᱮᱫᱚ ᱵᱟᱝ, ᱢᱮᱱᱠᱷᱟᱱ ᱥᱠᱩᱞ ᱞᱟᱭᱤᱯᱷ ᱨᱮᱫᱚ ᱠᱩᱪ ᱯᱷᱨᱮᱱᱰ ᱫᱚ ᱦᱩᱭᱩᱜ ᱠᱟᱱ ᱜᱮᱭᱟ, ᱢᱚᱜᱚᱨ ᱡᱟᱹᱥᱛᱤ ᱠᱟᱭ ᱛᱮᱫᱚ ᱵᱚᱞᱮ ᱟᱢᱟᱜ ᱥᱤᱥᱴᱟᱪᱟᱨ ᱨᱮᱱᱟᱜ ᱤᱧ ᱞᱟᱹᱭᱮᱫ ᱠᱟᱱ ᱛᱟᱵᱚᱱ ᱛᱮ ᱵᱚᱞᱮ, ᱚᱱᱟᱛᱤᱧ ᱞᱟᱹᱭ ᱥᱚᱫᱚᱨ ᱵᱚᱱ ᱠᱟᱱᱟ ᱵᱚᱞᱮ, ᱥᱤᱥᱴᱟᱪᱟᱨ ᱵᱚᱞᱮ ᱡᱟᱦᱟᱸ ᱛᱟᱠ ᱠᱤ ᱡᱚᱛᱚ ᱦᱚᱲ ᱥᱟᱶ ᱟᱢ ᱵᱟᱨᱟᱵᱚᱨ ᱱᱚᱡᱚᱨ ᱨᱮ ᱫᱚᱦᱚᱭ ᱢᱮ᱾